ᱢᱮᱱᱠᱷᱟᱱ ᱟᱵᱚᱨᱮᱱ ᱵᱟᱹᱭᱨᱤ ᱠᱚ ᱦᱚᱛᱮ ᱛᱮᱜᱮ ᱱᱚᱣᱟ ᱠᱚ ᱵᱟᱠᱚ ᱧᱮᱞ ᱥᱟᱦᱟᱣᱮᱫ ᱠᱟᱱ ᱠᱟᱠᱷᱟᱱᱟᱜ ᱠᱟᱨᱚᱱ ᱛᱮᱜᱮ ᱢᱤᱫᱴᱮᱱ ᱦᱚᱭᱛᱳ ᱱᱚᱣᱟ ᱥᱚᱨᱠᱟᱨᱤ ᱯᱨᱚᱥᱟᱥᱚᱱ ᱡᱚᱱᱛᱨᱚᱣᱟᱜ ᱦᱚᱸ ᱪᱚᱠᱨᱟᱱᱛᱚ ᱛᱟᱦᱮᱱ ᱡᱟᱹᱨᱩᱲᱟ᱾ ᱟᱨ ᱠᱚ ᱟᱵᱚᱨᱮᱱ ᱵᱟᱹᱭᱨᱤ ᱠᱚᱣᱟᱜ ᱪᱚᱠᱨᱟᱱᱛᱚ ᱞᱮᱠᱟ ᱛᱮᱜᱮ 1996 ᱨᱮᱱᱟᱜ ᱢᱚᱬᱮ ᱢᱟᱹᱦᱱᱟᱹ ᱠᱷᱚᱱ, 15 ᱢᱮ ᱠᱷᱚᱱ ᱟᱹᱫᱤᱵᱟᱹᱥᱤ ᱟᱨ ᱵᱚᱰᱚ ᱛᱟᱞᱟᱨᱮ ᱢᱤᱫᱴᱮᱱ ᱡᱟᱹᱛᱤᱜᱚᱛᱚ ᱥᱚᱝᱜᱷᱚᱨᱥᱚ ᱫᱚ ᱵᱮᱱᱟᱣ ᱨᱟᱠᱟᱵ ᱞᱮᱱᱟ᱾ ᱩᱱᱠᱩ ᱵᱟᱞᱟᱜᱟᱸᱣ ᱵᱟᱡᱟᱨ ᱠᱷᱚᱱ ᱫᱚᱵᱨᱟᱜᱟᱸᱣ ᱱᱩᱭ ᱥᱚᱛᱤᱱᱫᱨᱚ ᱥᱚᱨᱮᱱᱟᱜ ᱚᱲᱟᱜ ᱨᱮᱠᱚ ᱦᱤᱡᱩᱜ ᱠᱟᱱ ᱛᱟᱦᱮᱱᱟ᱾ ᱟᱨ ᱥᱚᱛᱤᱱᱫᱨᱚ ᱥᱚᱨᱮᱱ ᱥᱚᱸᱜᱮ ᱛᱮᱫᱚ ᱟᱡ ᱨᱮᱱ ᱠᱟᱹᱴᱤᱡ ᱩᱛᱟᱹᱨᱤᱡ ᱠᱚᱲᱟ ᱜᱤᱫᱽᱨᱟᱹᱭ ᱛᱟᱦᱮᱸ ᱠᱟᱱᱟ ᱵᱤᱱᱚᱭ ᱥᱚᱨᱮᱱ᱾ ᱩᱱᱠᱩ ᱫᱚ ᱚᱱᱟ ᱛᱟᱨᱟᱝᱜᱩᱲᱤ ᱴᱷᱮᱱᱟᱜ ᱢᱤᱫᱴᱮᱱ ᱠᱟᱞᱵᱷᱟᱴ ᱞᱮᱠᱟ ᱢᱮᱱᱟᱜᱼᱟ, ᱚᱸᱰᱮ ᱮᱥᱮᱫ ᱠᱟᱛᱮ ᱟᱵᱚᱨᱮᱱ ᱵᱟᱹᱭᱨᱤ ᱠᱚ ᱦᱚᱛᱮ ᱛᱮᱠᱚ ᱜᱩᱨ ᱦᱚᱪᱚᱭᱮᱱᱟ ᱢᱤᱫ ᱡᱟᱭᱜᱟ ᱨᱮ ᱟᱨ ᱢᱤᱫ ᱚᱠᱛᱮ ᱨᱮᱜᱮ᱾ ᱛᱮᱦᱮᱧ ᱟᱞᱮ ᱟᱹᱫᱤᱵᱟᱹᱥᱤ ᱥᱮᱵᱟ ᱥᱚᱢᱤᱛᱤ ᱪᱮᱛᱟᱱ ᱠᱚᱢᱤᱴᱤ ᱥᱮᱱ ᱠᱷᱚᱱ ᱱᱚᱣᱟ ᱴᱨᱟᱭᱤᱵᱽ ᱴᱤᱵᱷᱤ ᱟᱨ ᱟᱥᱟᱢ ᱯᱷᱳᱠᱟᱥ ᱦᱚᱛᱮᱛᱮ ᱫᱤᱥᱚᱢ ᱦᱚᱲ ᱴᱷᱮᱱ ᱞᱮ ᱞᱟᱹᱭ ᱡᱟᱹᱦᱤᱨᱮᱫ ᱠᱟᱱᱟ ᱡᱮ ᱡᱚᱛᱚ ᱦᱚᱲ ᱵᱚᱱ ᱵᱟᱰᱟᱭ ᱜᱮᱭᱟ, ᱟᱹᱫᱤᱵᱟᱹᱥᱤ ᱥᱮᱵᱟ ᱥᱚᱢᱤᱛᱤ ᱨᱮᱱ ᱯᱷᱟᱣᱩᱱᱰᱟᱨ ᱡᱮᱱᱟᱨᱮᱞ ᱥᱮᱠᱨᱮᱴᱟᱨᱤ ᱚᱠᱚᱭᱴᱟᱜ ᱫᱚ ᱥᱚᱛᱤᱱᱫᱨᱚ ᱥᱚᱨᱮᱱ ᱢᱟᱦᱟᱥᱚᱭ ᱛᱟᱦᱮᱸ ᱠᱟᱱ, ᱩᱱᱤ ᱪᱟᱞᱟᱣᱮᱱ 1998 ᱥᱟᱞ ᱨᱮᱱᱟᱜ 6 ᱥᱮᱯᱴᱮᱢᱵᱚᱨ ᱛᱟᱹᱨᱤᱠᱷ ᱟᱡ ᱨᱮᱱ ᱵᱟᱨᱭᱟ ᱥᱟᱶ ᱠᱟᱹᱢᱤᱭᱟᱹ, ᱡᱟᱦᱟᱸᱭ ᱫᱚ ᱜᱩᱨᱩᱯᱷᱤᱞᱟ ᱟᱧᱪᱚᱞᱤᱠ ᱨᱮᱱ ᱥᱮᱠᱨᱮᱴᱟᱨᱤ ᱯᱨᱮᱥᱤᱰᱮᱱᱴ ᱟᱹᱫᱤᱵᱟᱹᱥᱤ ᱥᱮᱵᱟ ᱥᱚᱢᱤᱛᱤ ᱨᱮᱱ ᱠᱤᱱ ᱛᱟᱦᱮᱸ ᱠᱟᱱ ᱨᱚᱵᱤᱱ ᱵᱟᱥᱠᱮ ᱟᱨ ᱥᱩᱱᱤᱨᱟᱢ ᱢᱩᱨᱢᱩ ᱟᱨ ᱥᱚᱛᱤᱱᱫᱨᱚ ᱥᱚᱨᱮᱱ ᱨᱮᱱ ᱜᱮ ᱠᱟᱹᱴᱤᱡ ᱩᱛᱟᱹᱨᱤᱡ ᱠᱚᱲᱟ ᱜᱤᱫᱽᱨᱟᱹ ᱵᱤᱱᱚᱭ ᱥᱚᱨᱮᱱ, ᱩᱱᱠᱩ ᱫᱚ ᱢᱤᱫ ᱚᱠᱛᱮ ᱨᱮ ᱢᱤᱫᱴᱮᱱ ᱡᱟᱭᱜᱟ ᱨᱮ ᱢᱤᱫ ᱛᱮᱠᱚ ᱜᱩᱨ ᱦᱚᱪᱚ ᱞᱮᱱᱟ᱾ ᱛᱤᱦᱤᱧ ᱟᱵᱚ ᱡᱚᱛᱚ ᱟᱹᱫᱤᱵᱟᱹᱥᱤ ᱥᱟᱶᱛᱮ ᱱᱚᱣᱟ ᱴᱚᱴᱷᱟ ᱨᱮᱱ ᱟᱨ ᱡᱟᱹᱛ ᱵᱷᱟᱹᱭᱟᱹᱫᱤ ᱠᱚᱦᱚᱸ ᱠᱚ ᱵᱟᱰᱟᱭᱟ᱾ ᱛᱤᱦᱤᱧ ᱟᱹᱫᱤᱵᱟᱹᱥᱤ ᱥᱮᱵᱟ ᱥᱚᱢᱤᱛᱤ ᱚᱠᱟᱴᱟᱜ ᱞᱟᱲᱟᱣᱱᱟᱭ ᱪᱟᱞᱟᱣ ᱟᱹᱜᱩ ᱞᱮᱫ, ᱚᱱᱟ ᱞᱮᱠᱟ ᱛᱮᱜᱮ ᱛᱤᱦᱤᱧ ᱟᱹᱫᱤᱵᱟᱹᱥᱤ ᱠᱚ ᱱᱤᱱᱟᱹᱜ ᱫᱷᱟᱹᱨᱤᱡ ᱵᱚᱱ ᱞᱟᱦᱟᱣ ᱠᱟᱱᱟ᱾ ᱟᱨ ᱱᱚᱣᱟ ᱞᱟᱲᱟᱣᱱᱟ, ᱟᱹᱫᱤᱵᱟᱹᱥᱤᱭᱟᱜ ᱞᱟᱲᱟᱣᱱᱟ ᱞᱮᱠᱟ ᱛᱮᱜᱮ ᱛᱤᱱᱟᱹᱜ ᱡᱟᱹᱛ ᱠᱚ ᱡᱟᱜᱽᱣᱟᱨ ᱟᱹᱜᱩ ᱞᱮᱫ ᱠᱚ, ᱡᱟᱜᱽᱣᱟᱨ ᱠᱟᱛᱮᱫ ᱛᱤᱱᱟᱹᱜ ᱟᱨ ᱡᱟᱹᱛ ᱠᱚ ᱥᱚᱸᱜᱮ ᱛᱮ ᱚᱠᱟᱴᱟᱜ ᱥᱚᱢᱚᱱᱚᱭ ᱟᱨ ᱵᱷᱟᱛᱨᱤᱛᱵᱚ ᱵᱳᱫᱷ ᱛᱟᱦᱮᱸ ᱠᱟᱱ, ᱤᱱᱟᱹ ᱚᱠᱛᱮ ᱨᱮ ᱱᱩᱠᱩ ᱵᱚᱲᱚ ᱵᱚᱭᱦᱟ ᱠᱚᱫᱚ ᱢᱤᱫᱴᱮᱱ ᱵᱚᱰᱳᱞᱮᱱᱰ ᱥᱮᱯᱟᱨᱮᱴ ᱥᱴᱮᱴ ᱧᱟᱢ ᱞᱟᱹᱜᱤᱫ ᱦᱚᱸᱠᱚ ᱞᱟᱦᱟ ᱤᱫᱤ ᱞᱮᱱᱟ᱾ ᱟᱨ ᱚᱱᱟ ᱥᱟᱶ ᱥᱚᱸᱜᱮ ᱥᱚᱸᱜᱮ ᱛᱮᱜᱮ ᱟᱹᱫᱤᱵᱟᱹᱥᱤ ᱥᱮᱵᱟ ᱥᱚᱢᱤᱛᱤᱭᱟᱜ ᱦᱚᱸ ᱱᱚᱣᱟ ᱤᱭᱟᱹ ᱛᱟᱦᱮᱸ ᱠᱟᱱᱟ, ᱡᱮᱢᱚᱱ ᱟᱥᱟᱢ ᱨᱮᱱ ᱛᱤᱱᱟᱹᱜ ᱫᱚ ᱟᱹᱫᱤᱵᱟᱹᱥᱤ ᱠᱚ ᱢᱮᱱᱟᱜ ᱠᱚ, ᱚᱠᱚᱭ ᱠᱚᱫᱚ ᱥᱤᱰᱩᱭᱮᱞ ᱴᱨᱟᱭᱤᱵᱽ ᱧᱟᱢ ᱨᱮᱱᱟᱜ ᱢᱤᱫᱴᱮᱱ ᱥᱴᱮᱴᱟᱥ ᱢᱮᱱᱟᱜ ᱛᱟᱠᱚ, ᱢᱤᱫᱴᱮᱱ ᱠᱨᱟᱭᱴᱮᱨᱤᱭᱟ ᱢᱮᱱᱟᱜ ᱛᱟᱠᱚ, ᱩᱱᱠᱩ ᱦᱚᱸ ᱡᱮᱢᱚᱱ ᱠᱚ ᱧᱟᱢ, ᱚᱱᱟ ᱨᱮᱱᱟᱜ ᱫᱟᱹᱵᱤ ᱦᱚᱸ ᱡᱚᱛᱷᱮᱥᱴᱚ ᱞᱟᱦᱟ ᱤᱫᱤ ᱞᱮᱱᱟ᱾ ᱢᱮᱱᱠᱷᱟᱱ ᱟᱵᱚᱨᱮᱱ ᱵᱟᱹᱭᱨᱤ ᱠᱚ ᱦᱚᱛᱮ ᱛᱮᱜᱮ ᱱᱚᱣᱟ ᱠᱚ ᱵᱟᱠᱚ ᱧᱮᱞ ᱥᱟᱦᱟᱣᱮᱫ ᱠᱟᱱ ᱠᱟᱠᱷᱟᱱᱟᱜ ᱠᱟᱨᱚᱱ ᱛᱮᱜᱮ ᱢᱤᱫᱴᱮᱱ ᱦᱚᱭᱛᱳ ᱱᱚᱣᱟ ᱥᱚᱨᱠᱟᱨᱤ ᱯᱨᱚᱥᱟᱥᱚᱱ ᱡᱚᱱᱛᱨᱚᱣᱟᱜ ᱦᱚᱸ ᱪᱚᱠᱨᱟᱱᱛᱚ ᱛᱟᱦᱮᱱ ᱡᱟᱹᱨᱩᱲᱟ᱾ ᱟᱨ ᱠᱚ ᱟᱵᱚᱨᱮᱱ ᱵᱟᱹᱭᱨᱤ ᱠᱚᱣᱟᱜ ᱪᱚᱠᱨᱟᱱᱛᱚ ᱞᱮᱠᱟ ᱛᱮᱜᱮ 1996 ᱨᱮᱱᱟᱜ ᱢᱮ ᱢᱟᱹᱦᱱᱟᱹ ᱠᱷᱚᱱ, 15 ᱢᱮ ᱠᱷᱚᱱ ᱟᱹᱫᱤᱵᱟᱹᱥᱤ ᱟᱨ ᱵᱚᱲᱚ ᱛᱟᱞᱟᱨᱮ ᱢᱤᱫᱴᱮᱱ ᱡᱟᱹᱛᱤᱜᱚᱛᱚ ᱥᱚᱝᱜᱷᱚᱨᱥᱚ ᱫᱚ ᱵᱮᱱᱟᱣ ᱨᱟᱠᱟᱵ ᱞᱮᱱᱟ᱾ ᱤᱱᱟᱹ ᱚᱠᱛᱮ ᱨᱮ ᱛᱤᱱᱟᱹᱜ ᱟᱹᱫᱤᱵᱟᱹᱥᱤ ᱥᱮᱵᱟ ᱥᱚᱢᱤᱛᱤᱭᱟᱜ ᱠᱟᱛᱷᱟ ᱠᱚᱠᱚ ᱟᱸᱡᱚᱢ ᱞᱮᱫ, ᱟᱹᱫᱤᱵᱟᱹᱥᱤ ᱥᱮᱵᱟ ᱥᱚᱢᱤᱛᱤᱭᱟᱜ ᱠᱩᱨᱩᱢᱩᱴᱩ ᱞᱮᱠᱟ ᱛᱮᱜᱮ ᱩᱱᱠᱩ ᱫᱚ ᱛᱤᱦᱤᱧ ᱥᱚᱨᱚᱞᱯᱟᱲᱟ ᱞᱮᱠᱟᱱ ᱡᱟᱭᱜᱟ ᱥᱮ ᱞᱩᱝᱥᱩᱝ ᱥᱮ ᱦᱟᱱᱟ ᱨᱟᱭᱢᱟᱱᱟ, ᱚᱠᱟᱴᱟᱜ ᱫᱚ ᱱᱤᱛᱚᱜ ᱱᱮᱥᱚᱱᱮᱞ ᱯᱷᱚᱨᱮᱥᱴ, ᱱᱮᱥᱚᱱᱮᱞ ᱯᱟᱨᱠ ᱠᱚ ᱵᱮᱱᱟᱣ ᱟᱠᱟᱫ, ᱚᱱᱟ ᱡᱟᱭᱜᱟ ᱨᱮ ᱚᱱᱟ ᱵᱚᱱ ᱜᱟᱶ, ᱡᱟᱱᱟᱞᱤ, ᱚᱱᱟ ᱠᱚᱨᱮᱱ ᱦᱚᱲ ᱦᱚᱸᱠᱚ ᱨᱩᱣᱟᱹᱲ ᱫᱟᱲᱮᱭᱟᱫᱟ ᱛᱟᱦᱮᱱᱟ᱾ ᱟᱨ ᱚᱠᱚᱭ ᱠᱚ ᱛᱤᱦᱤᱧ ᱦᱚᱸ ᱤᱱᱟᱹ ᱚᱠᱛᱮ ᱨᱮ ᱱᱚᱣᱟ ᱥᱚᱝᱜᱚᱴᱷᱚᱱ ᱠᱚᱨᱮᱱᱟᱜ ᱠᱟᱛᱷᱟ ᱠᱚ ᱵᱟᱠᱚ ᱟᱸᱡᱚᱢ ᱞᱮᱫ, ᱛᱤᱦᱤᱧ ᱟᱹᱰᱤ ᱵᱷᱟᱵᱽᱱᱟ ᱫᱚᱥᱟ ᱨᱮ ᱛᱤᱦᱤᱧ ᱩᱱᱠᱩ ᱛᱤᱱᱟᱹᱜ ᱩᱰᱤᱡ ᱦᱚᱲ ᱫᱚ ᱛᱮᱦᱮᱧ ᱦᱚᱸ ᱨᱤᱞᱤᱯ ᱠᱮᱢᱯ ᱞᱮᱠᱟ ᱨᱮᱜᱮ ᱢᱮᱱᱟᱜ ᱠᱚᱣᱟ᱾ ᱚᱱᱟ ᱫᱚ ᱵᱷᱟᱵᱽᱱᱟ ᱨᱮᱱᱟᱜ ᱠᱟᱛᱷᱟ ᱠᱟᱱᱟ᱾ ᱥᱚᱨᱠᱟᱨ ᱴᱷᱮᱱ ᱟᱞᱮᱭᱟᱜ ᱟᱨᱫᱟᱥ ᱦᱚᱸ ᱛᱟᱦᱮᱱᱟ, ᱡᱮᱢᱚᱱ ᱩᱱᱠᱩ ᱦᱚᱸ ᱟᱠᱚᱣᱟᱜ ᱦᱚᱠ ᱟᱹᱭᱫᱟᱹᱨᱤ ᱞᱮᱠᱟᱛᱮ ᱨᱤᱞᱤᱯ ᱧᱟᱢ ᱠᱟᱛᱮ ᱟᱠᱚᱣᱟᱜ ᱡᱟᱭᱜᱟ ᱨᱮᱠᱚ ᱨᱩᱣᱟᱹᱲ ᱫᱟᱲᱮᱭᱟᱜ ᱫᱚ ᱟᱹᱫᱤᱵᱟᱹᱥᱤ ᱥᱚᱢᱤᱛᱤᱭᱟᱜ ᱦᱚᱸ ᱱᱚᱣᱟ ᱫᱚ ᱫᱟᱹᱵᱤ ᱛᱟᱦᱮᱱ ᱠᱟᱱᱟ᱾ ᱛᱚ ᱛᱤᱦᱤᱧ ᱤᱱᱟᱹ ᱠᱟᱹᱢᱤ ᱞᱟᱲᱟᱣᱱᱟ ᱚᱠᱛᱮ ᱨᱮᱜᱮ ᱪᱟᱞᱟᱣᱮᱱ 1998 ᱥᱟᱞ ᱨᱮᱱᱟᱜ 6 ᱥᱮᱯᱴᱮᱢᱵᱚᱨ ᱛᱟᱹᱨᱤᱠᱷ ᱨᱮ ᱵᱟᱞᱟᱜᱟᱸᱣ ᱵᱟᱡᱟᱨ ᱠᱷᱚᱱ ᱚᱲᱟᱜ ᱛᱮ ᱨᱩᱣᱟᱹᱲᱚᱜ ᱚᱠᱛᱮ ᱨᱮ ᱟᱹᱫᱤᱵᱟᱹᱥᱤ ᱥᱮᱵᱟ ᱥᱚᱢᱤᱛᱤ ᱨᱮᱱ ᱡᱮᱱᱟᱨᱮᱞ ᱥᱮᱠᱨᱮᱴᱟᱨᱤ ᱥᱚᱛᱤᱱᱫᱨᱚ ᱥᱚᱨᱮᱱ ᱟᱨ ᱜᱩᱨᱩᱯᱷᱤᱞᱟ ᱟᱧᱪᱚᱞᱤᱠ ᱠᱚᱢᱤᱴᱤ ᱨᱮᱱ ᱥᱮᱠᱨᱮᱴᱟᱨᱤ ᱯᱨᱮᱥᱤᱰᱮᱱᱴ ᱨᱩᱵᱤᱱ ᱵᱟᱥᱠᱮ ᱟᱨ ᱥᱩᱱᱤᱨᱟᱢ ᱢᱩᱨᱢᱩ ᱢᱟᱦᱟᱥᱚᱭ, ᱩᱱᱠᱩ ᱵᱟᱞᱟᱜᱟᱸᱣ ᱵᱟᱡᱟᱨ ᱠᱷᱚᱱ ᱫᱚᱵᱨᱟᱜᱟᱸᱣ ᱱᱩᱭ ᱥᱚᱛᱤᱱᱫᱨᱚ ᱥᱚᱨᱮᱱᱟᱜ ᱚᱲᱟᱜ ᱨᱮᱠᱚ ᱦᱤᱡᱩᱜ ᱠᱟᱱ ᱛᱟᱦᱮᱱᱟ᱾ ᱟᱨ ᱥᱚᱛᱤᱱᱫᱨᱚ ᱥᱚᱨᱮᱱ ᱥᱚᱸᱜᱮ ᱛᱮᱫᱚ ᱟᱡ ᱨᱮᱱ ᱠᱟᱹᱴᱤᱡ ᱩᱛᱟᱹᱨᱤᱡ ᱠᱚᱲᱟ ᱜᱤᱫᱽᱨᱟᱹᱭ ᱛᱟᱦᱮᱸ ᱠᱟᱱᱟ ᱵᱤᱱᱚᱭ ᱥᱚᱨᱮᱱ᱾ ᱩᱱᱠᱩ ᱫᱚ ᱚᱱᱟ ᱛᱟᱨᱟᱝᱜᱩᱲᱤ ᱴᱷᱮᱱᱟᱜ ᱢᱤᱫᱴᱮᱱ ᱠᱟᱞᱵᱷᱟᱴ ᱞᱮᱠᱟ ᱢᱮᱱᱟᱜᱼᱟ, ᱚᱸᱰᱮ ᱮᱥᱮᱫ ᱠᱟᱛᱮ ᱟᱵᱚᱨᱮᱱ ᱵᱟᱹᱭᱨᱤ ᱠᱚ ᱦᱚᱛᱮ ᱛᱮᱠᱚ ᱜᱩᱨ ᱦᱚᱪᱚᱭᱮᱱᱟ ᱢᱤᱫ ᱡᱟᱭᱜᱟ ᱨᱮ ᱟᱨ ᱢᱤᱫ ᱚᱠᱛᱮ ᱨᱮᱜᱮ᱾ ᱛᱚ ᱩᱱᱠᱩᱣᱟᱜ ᱫᱤᱱᱤᱥᱟᱹ ᱫᱚᱦᱚ ᱠᱟᱛᱮ ᱟᱹᱫᱤᱵᱟᱹᱥᱤ ᱥᱮᱵᱟ ᱥᱚᱢᱤᱛᱤ ᱫᱚ ᱱᱤᱭᱟᱹ ᱫᱚᱢ ᱩᱱᱠᱩᱣᱟᱜ 26 ᱛᱚᱢ ᱜᱩᱨ ᱢᱟᱦᱟ ᱢᱟᱱᱟᱣ ᱞᱟᱹᱜᱤᱫ ᱮ ᱥᱟᱯᱲᱟᱣ ᱠᱟᱫᱟ᱾ ᱚᱱᱟᱨᱮ ᱯᱨᱚᱛᱷᱚᱢ ᱫᱚ ᱱᱚᱰᱮ ᱥᱚᱛᱤᱱᱫᱨᱚ ᱥᱚᱨᱮᱱ ᱟᱨ ᱵᱤᱱᱚᱭ ᱥᱚᱨᱮᱱᱟᱜ ᱠᱚᱵᱚᱨᱥᱛᱷᱟᱱ ᱨᱮ ᱯᱩᱥᱯᱟᱧᱡᱚᱞᱤ ᱮᱢ ᱠᱟᱛᱮ, ᱤᱱᱟᱹ ᱛᱟᱭᱚᱢ ᱩᱱᱠᱩᱣᱟᱜ ᱫᱤᱱᱤᱥᱟᱹ ᱧᱩᱛᱩᱢ ᱛᱮ ᱱᱚᱣᱟ ᱫᱚᱵᱨᱟᱜᱟᱸᱣ ᱵᱚᱞ ᱯᱷᱤᱞᱰ ᱨᱮᱜᱮ ᱢᱤᱫᱴᱮᱱ ᱯᱷᱩᱴᱵᱚᱞ, ᱢᱮᱢᱳᱨᱤᱭᱟᱞ ᱯᱷᱩᱴᱵᱚᱞ ᱠᱷᱮᱞᱟ ᱮᱢ ᱞᱟᱹᱜᱤᱫ ᱮ ᱠᱩᱨᱩᱢᱩᱴᱩ ᱠᱟᱫᱟ᱾ ᱟᱨ ᱱᱚᱣᱟ ᱨᱮ ᱟᱹᱫᱤᱵᱟᱹᱥᱤ ᱥᱮᱵᱟ ᱥᱚᱢᱤᱛᱤ ᱥᱮᱱ ᱠᱷᱚᱱ ᱟᱞᱮ ᱞᱮ ᱟᱥᱚᱜ ᱠᱟᱱᱟ, ᱱᱤᱛᱚᱜ ᱥᱚᱨᱠᱟᱨᱟᱜ ᱠᱩᱨᱩᱢᱩᱴᱩ ᱟᱨ ᱟᱵᱚᱨᱮᱱ ᱥᱚᱝᱜᱚᱴᱷᱚᱱ ᱠᱚᱣᱟᱜ ᱠᱩᱨᱩᱢᱩᱴᱩ ᱛᱮ ᱟᱵᱚ ᱦᱚᱸ ᱢᱤᱫᱴᱮᱱ ᱥᱟᱥᱚᱱ ᱨᱮᱱᱟᱜ ᱢᱤᱫᱴᱮᱱ ᱛᱟᱨᱟ ᱚᱝᱥᱚ ᱫᱚᱵᱚᱱ ᱧᱟᱢ ᱟᱠᱟᱫᱟ, ᱚᱠᱟᱴᱟᱜ ᱫᱚ AWDC ᱦᱩᱭ ᱟᱠᱟᱱ᱾ ᱱᱚᱣᱟ ᱨᱮᱱ CEM ᱢᱟᱦᱟᱥᱚᱭ ᱫᱩᱨᱜᱟ ᱦᱟᱸᱥᱫᱟᱜ ᱦᱚᱸ ᱱᱚᱣᱟ ᱵᱟᱵᱚᱛ ᱨᱮᱞᱮ ᱧᱟᱯᱟᱢ ᱞᱮᱫᱮᱭᱟ᱾ ᱩᱱᱤ ᱦᱚᱸ ᱱᱚᱣᱟ ᱨᱮ ᱡᱚᱛᱷᱮᱥᱴᱚ ᱚᱵᱚᱫᱟᱱ ᱥᱮ ᱜᱚᱲᱚᱭ ᱮᱢᱚᱜᱼᱟ ᱢᱮᱱᱛᱮ ᱟᱥᱟᱥ ᱮ ᱮᱢ ᱟᱠᱟᱱᱟ᱾ ᱩᱱᱤ ᱦᱚᱸᱞᱮ ᱱᱮᱦᱚᱨᱟᱭ ᱠᱟᱱᱟ, ᱩᱱᱤ ᱴᱷᱮᱱ ᱦᱚᱸ ᱱᱮᱦᱚᱨ ᱛᱟᱦᱮᱱ ᱠᱟᱱᱟ, ᱡᱮᱢᱚᱱ ᱩᱱ ᱦᱤᱞᱳᱜ ᱩᱱᱤᱜᱮ ᱢᱟᱨᱟᱝ ᱯᱮᱲᱟ ᱞᱮᱠᱟ ᱛᱮᱫᱚ ᱱᱚᱣᱟ ᱨᱮᱭ ᱛᱟᱦᱮᱱᱟ᱾ ᱟᱨ ᱚᱱᱟ ᱠᱷᱮᱞᱟ ᱨᱮᱦᱚᱸ ᱜᱚᱲᱚᱭ ᱮᱢᱚᱜᱼᱟ᱾ ᱟᱨ ᱥᱟᱶᱛᱮ ᱤᱧ ᱱᱮᱦᱚᱨᱤᱧ ᱫᱚᱦᱚᱭᱮᱫ ᱠᱟᱱᱟ, ᱱᱚᱣᱟ ᱴᱚᱴᱷᱟ ᱨᱮᱱ ᱢᱤᱫ ᱵᱟᱨ ᱟᱵᱚᱨᱮᱱ ᱵᱩᱫᱽᱫᱷᱤᱡᱤᱵᱤ ᱟᱨ ᱟᱹᱫᱤᱵᱟᱹᱥᱤ ᱥᱮᱵᱟ ᱥᱚᱢᱤᱛᱤ ᱨᱮᱱ ᱣᱮᱞ ᱣᱤᱥᱟᱨ ᱟᱨ ᱛᱤᱱᱟᱹᱜ ᱮᱞᱟᱭᱤᱰ ᱚᱨᱜᱟᱱᱟᱭᱡᱮᱥᱚᱱ ᱥᱮ ᱥᱚᱝᱜᱚᱴᱷᱚᱱ ᱠᱚ ᱢᱮᱱᱟᱜ ᱠᱚ ᱥᱮ ᱛᱤᱱᱟᱹᱜ ᱠᱞᱟᱵᱽ ᱠᱚ ᱢᱮᱱᱟᱜ, ᱩᱱᱠᱩ ᱦᱚᱸ ᱡᱮᱢᱚᱱ ᱩᱱ ᱦᱤᱞᱳᱜ ᱥᱮ ᱱᱚᱣᱟ ᱠᱟᱹᱢᱤ ᱦᱚᱨᱟ ᱨᱮ ᱟᱠᱚ ᱥᱚᱛᱚᱯᱨᱩᱛᱚ ᱵᱷᱟᱵᱮ ᱥᱚᱦᱟᱭ ᱠᱚ ᱮᱢ᱾ ᱟᱨ ᱱᱚᱣᱟ ᱨᱮᱱᱟᱜ ᱡᱚᱛᱚ ᱞᱮᱠᱟᱱᱟᱜ ᱠᱷᱮᱞᱟ ᱪᱟᱞᱟᱣ ᱨᱮᱱᱟᱜ ᱫᱟᱭᱤᱛᱛᱚ ᱫᱚ ᱫᱚᱵᱨᱟᱜᱟᱸᱣ ᱢᱟᱨᱥᱟᱞ ᱠᱞᱟᱵᱽ ᱚᱠᱟᱴᱟᱜ ᱢᱮᱱᱟᱜ, ᱚᱱᱟ ᱨᱮᱱ ᱦᱚᱨᱛᱟ ᱠᱚᱨᱛᱟ ᱚᱠᱚᱭ ᱠᱚ ᱢᱮᱢᱵᱟᱨᱥ ᱠᱚ ᱢᱮᱱᱟᱜ ᱠᱚ, ᱩᱱᱠᱩ ᱴᱷᱮᱱ ᱜᱮ ᱚᱱᱟ ᱪᱟᱞᱟᱣ ᱨᱮᱱᱟᱜ ᱡᱚᱛᱚ ᱫᱟᱭᱤᱛᱛᱚ ᱵᱷᱟᱨ ᱫᱚ ᱡᱤᱢᱟᱹᱜ ᱠᱟᱱᱟ᱾ ᱨᱮᱱ ᱡᱟᱹᱛ ᱫᱩᱞᱟᱹᱲᱤᱭᱟᱹ ᱠᱚ ᱵᱚᱭᱦᱟ ᱟᱨ ᱯᱷᱩᱴᱵᱚᱞ ᱯᱨᱮᱢᱤ ᱜᱟᱛᱮ ᱠᱚ ᱥᱮ ᱯᱞᱮᱭᱟᱨᱥ ᱠᱚᱦᱚᱸ ᱱᱤᱭᱟᱹ ᱟᱠᱷᱲᱟ ᱛᱮᱜᱮ ᱱᱩᱠᱩ ᱦᱚᱸ ᱵᱟᱰᱟᱭ ᱦᱚᱪᱚ ᱠᱚ ᱚᱱᱟᱧ ᱠᱩᱨᱩᱢᱩᱴᱩᱭᱮᱫ ᱠᱟᱱᱟ᱾ ᱢᱟ ᱡᱚᱦᱟᱨ᱾ ᱱᱚᱣᱟ ᱨᱮ ᱴᱨᱚᱯᱷᱤ ᱛᱟᱦᱮᱱᱟ ᱟᱨ ᱵᱮᱥᱴ ᱯᱞᱮᱭᱟᱨᱟᱜ ᱦᱚᱸ ᱯᱨᱟᱭᱤᱡᱽ ᱛᱟᱦᱮᱱᱟ ᱟᱨ ᱯᱨᱟᱭᱤᱡᱽ ᱢᱟᱱᱤ ᱛᱟᱦᱮᱱᱟ᱾ ᱛᱤᱱᱟᱹᱜ ᱴᱤᱢ ᱱᱚᱣᱟ ᱨᱮᱠᱚ ᱯᱟᱨᱴᱤᱥᱤᱯᱮᱴᱟ? ᱟᱴᱴᱤ ᱴᱤᱢ᱾ ᱮᱠᱮᱱ ᱟᱹᱫᱤᱵᱟᱹᱥᱤ ᱛᱟᱞᱟ ᱨᱮᱜᱮ ᱥᱮ ᱮᱴᱟᱜ ᱜᱟᱛᱟᱠ ᱨᱮᱱ ᱦᱚᱸᱠᱚ ᱥᱮᱞᱮᱫ ᱫᱟᱲᱮᱭᱟᱜᱼᱟ? ᱡᱚᱛᱚ ᱡᱟᱹᱛ ᱜᱮ ᱱᱚᱣᱟ ᱨᱮ, ᱮᱠᱮᱱ ᱟᱹᱫᱤᱵᱟᱹᱥᱤ ᱢᱚᱛᱚ ᱫᱚ ᱵᱟᱝ, ᱛᱤᱱᱟᱹᱜ ᱠᱚ ᱥᱚᱢᱵᱷᱚᱵ ᱫᱟᱲᱮᱭᱟᱜᱼᱟ, ᱡᱚᱛᱚ ᱡᱟᱹᱛ ᱜᱮ ᱠᱚ ᱯᱟᱨᱴᱤᱥᱤᱯᱮᱴ ᱫᱟᱲᱮᱭᱟᱜᱼᱟ᱾ ᱟᱥᱟᱢ ᱯᱷᱳᱠᱟᱥ᱾